Santali Language and Grammar YouTube channel ᱨᱮ ᱡᱚᱛᱚ ᱠᱚ ᱡᱚᱦᱟᱨᱤᱧ ᱵᱟᱲᱟᱭ ᱦᱚᱪᱚᱭᱮᱫ ᱵᱚᱱᱟ᱾ ᱱᱚᱣᱟ ᱥᱟᱱᱛᱟᱞᱤ ᱪᱮᱱᱮᱞ ᱦᱚᱛᱮ ᱛᱮᱫᱚ ᱟᱵᱚ ᱫᱚ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟ ᱵᱚᱱ ᱵᱟᱲᱟᱭ ᱡᱚᱝ ᱠᱟᱱᱟ᱾ ᱟᱨ ᱛᱮᱦᱮᱧᱟᱜ ᱥᱤᱠᱷᱱᱟᱹᱛ ᱵᱤᱥᱚᱭ ᱫᱚ ᱦᱩᱭᱩᱜ ᱠᱟᱱᱟ ᱥᱟᱱᱛᱟᱞᱤ ᱥᱤᱠᱷᱱᱟᱹᱛ ᱱᱤᱭᱚᱢᱟᱨᱤ᱾ ᱟᱨ ᱡᱚᱛᱚ ᱴᱤᱭᱩᱴᱳᱨᱤᱭᱟᱞ ᱠᱚᱵᱚᱱ ᱧᱟᱢ ᱤᱫᱤᱭᱟ ᱱᱚᱣᱟ ᱪᱮᱱᱮᱞ ᱨᱮ, www.youtube.com/santalilanguageandgrammar᱾ ᱛᱟᱦᱞᱮ ᱵᱚᱱ ᱵᱟᱲᱟᱭ ᱠᱟᱜ ᱢᱟ, ᱛᱮᱦᱮᱧᱟᱜ ᱥᱤᱠᱷᱱᱟᱹᱛ ᱫᱚ ᱦᱩᱭᱩᱜ ᱠᱟᱱᱟ ᱥᱟᱱᱛᱟᱞᱤ ᱥᱤᱠᱷᱱᱟᱹᱛ ᱱᱤᱭᱚᱢᱟᱨᱤ᱾ ᱟᱨ ᱡᱚᱛᱚ ᱵᱷᱤᱰᱤᱭᱳ ᱠᱚᱵᱚᱱ ᱧᱟᱢ ᱤᱫᱤᱭᱟ ᱱᱚᱣᱟᱴᱟᱜ ᱪᱮᱱᱮᱞ ᱨᱮ᱾ ᱛᱟᱦᱞᱮ ᱥᱟᱱᱛᱟᱞᱤ ᱥᱤᱠᱷᱱᱟᱹᱛ ᱱᱤᱭᱚᱢᱟᱨᱤ ᱵᱚᱱ ᱵᱟᱰᱟᱭ ᱠᱟᱜ ᱞᱮᱜᱮ᱾ ᱥᱟᱱᱛᱟᱞᱤ ᱥᱤᱠᱷᱱᱟᱹᱛ ᱱᱤᱭᱚᱢᱟᱨᱤ᱾ ᱯᱟᱹᱨᱥᱤ ᱵᱩᱫᱽᱜᱟᱹᱲᱤᱭᱟᱹ ᱠᱚᱣᱟᱜ ᱞᱟᱹᱭ ᱞᱮᱠᱟᱛᱮ, ᱡᱟᱦᱟᱸ ᱯᱟᱹᱨᱥᱤ ᱨᱮᱭᱟᱜ ᱜᱮ ᱮᱠᱮᱱ ᱵᱟᱨᱭᱟ ᱜᱮ ᱠᱷᱟᱢ ᱠᱷᱩᱱᱴᱤ ᱛᱟᱦᱮᱱᱟ, ᱟᱨ ᱚᱱᱟ ᱫᱚ ᱦᱩᱭᱩᱜ ᱠᱟᱱᱟ ᱟᱲᱟᱝ ᱜᱚᱲᱦᱚᱱ, ᱚᱠᱟᱴᱟᱜ ᱫᱚ ᱯᱷᱚᱱᱮᱴᱤᱠᱥ ᱠᱚ ᱢᱮᱛᱟᱜ ᱠᱟᱱ ᱤᱝᱨᱮᱡᱤ ᱛᱮ, ᱟᱨ ᱩᱨᱜᱟᱹᱱ ᱜᱚᱲᱦᱚᱱ, ᱚᱠᱟᱴᱟᱜ ᱫᱚ ᱤᱝᱨᱮᱡᱤ ᱛᱮᱠᱚ ᱢᱮᱛᱟᱜ ᱠᱟᱱ ᱢᱚᱨᱯᱷᱳᱞᱚᱡᱤ᱾ ᱟᱲᱟᱝ ᱜᱚᱲᱦᱚᱱ ᱫᱚ ᱯᱟᱹᱨᱥᱤ ᱨᱮᱭᱟᱜ ᱢᱤᱢᱤᱫ ᱟᱲᱟᱝ ᱠᱚᱭ ᱵᱤᱪᱷᱱᱟᱹᱣ ᱠᱷᱟᱱ, ᱩᱨᱜᱟᱹᱱ ᱜᱚᱲᱦᱚᱱ ᱫᱚ ᱢᱤᱢᱤᱫ ᱥᱟᱵᱟᱫ ᱠᱚ᱾ ᱱᱚᱣᱟ ᱠᱤᱱ ᱵᱟᱱᱟᱨ ᱜᱚᱲᱦᱚᱱ ᱫᱚ ᱟᱹᱰᱤ ᱠᱷᱟᱴᱚ ᱛᱮ ᱯᱷᱟᱹᱨᱭᱟᱹ ᱯᱷᱟᱹᱴᱤ ᱞᱟᱹᱭ ᱥᱟᱯᱷᱟᱭ ᱨᱮᱭᱟᱜ ᱟᱹᱨᱤ ᱜᱮ ᱵᱮᱠᱟᱨᱚᱱ ᱫᱚᱠᱚ ᱢᱮᱛᱟᱜᱼᱟ᱾ ᱮᱸᱰᱮᱠᱷᱟᱱ ᱮᱴᱟᱜ ᱠᱟᱛᱷᱟ ᱛᱮᱵᱚᱱ ᱢᱮᱱ ᱞᱮᱠᱷᱟᱱ, ᱵᱮᱠᱟᱨᱚᱱ ᱫᱚ ᱯᱟᱹᱨᱥᱤ ᱨᱮᱭᱟᱜ ᱵᱤᱥᱤ ᱡᱟᱝ ᱠᱟᱱᱟ᱾ ᱚᱱᱟᱛᱮ ᱵᱷᱟᱹᱜᱤ ᱥᱟᱱᱛᱟᱞᱤ ᱪᱮᱫ ᱞᱟᱹᱜᱤᱫ ᱵᱮᱠᱟᱨᱚᱱ ᱵᱟᱰᱟᱭ ᱫᱚ ᱟᱹᱰᱤ ᱜᱮ ᱡᱟᱹᱨᱩᱲ ᱜᱮᱭᱟ᱾ ᱟᱲᱟᱝ ᱥᱟᱶᱛᱮ ᱩᱯᱨᱩᱢᱚᱜ ᱞᱟᱹᱜᱤᱫ ᱫᱚ ᱦᱚᱨᱚᱯᱷᱢᱟᱞᱟ ᱢᱮᱱᱟᱜᱼᱟ᱾ ᱟᱵᱚᱣᱟᱜ ᱥᱟᱱᱛᱟᱞᱤ ᱯᱟᱹᱨᱥᱤ ᱨᱮᱫᱚ 59 ᱜᱚᱴᱮᱡ ᱟᱲᱟᱝ ᱠᱚ ᱢᱮᱱᱟᱜᱼᱟ᱾ ᱱᱚᱣᱟ ᱨᱮ ᱵᱮᱦᱟᱹᱴᱤᱧᱚᱜ ᱦᱚᱨᱚᱯ, ᱚᱠᱟ ᱫᱚ ᱵᱷᱟᱣᱮᱞ ᱠᱚ ᱢᱮᱛᱟᱜ ᱠᱟᱱᱟ ᱤᱝᱨᱮᱡᱤ, ᱚᱱᱟ ᱠᱚᱫᱚ 18 ᱜᱚᱴᱮᱡ, 36 ᱜᱚᱴᱮᱡ ᱫᱚ ᱦᱟᱹᱴᱤᱧᱚᱜ ᱦᱚᱨᱚᱯ, ᱚᱠᱟ ᱫᱚ ᱠᱚᱱᱥᱚᱱᱮᱱᱴ ᱵᱚᱱ ᱢᱮᱛᱟᱜ ᱠᱟᱱ, ᱟᱨ ᱢᱚᱬᱮ ᱜᱚᱴᱮᱡ ᱫᱚ ᱠᱮᱪᱮᱫ ᱦᱚᱨᱚᱯ, ᱚᱠᱟᱴᱟᱜ ᱫᱚ ᱪᱮᱠ ᱠᱚᱱᱥᱚᱱᱮᱱᱴ ᱵᱚᱱ ᱢᱮᱛᱟᱜ ᱠᱟᱱᱟ᱾ ᱢᱟᱱᱚᱛᱟᱱ ᱯᱤ ᱳ ᱵᱳᱰᱤᱝ ᱥᱟᱱᱛᱟᱞᱤ ᱞᱟᱹᱜᱤᱫ ᱚᱠᱟ ᱦᱟᱨᱚᱯ ᱢᱟᱞᱟᱭ ᱵᱮᱱᱟᱣ ᱚᱴᱚ ᱟᱠᱟᱫ, ᱚᱱᱟ ᱫᱚ ᱯᱟᱹᱨᱥᱤ ᱵᱤᱜᱽᱜᱟᱱ ᱫᱷᱟᱨᱟᱛᱮ ᱡᱚᱛᱚ ᱠᱷᱚᱱ ᱥᱚᱨᱚᱥ ᱩᱛᱟᱹᱨᱟᱜ ᱠᱟᱱᱟ᱾ ᱩᱱᱤᱭ ᱞᱟᱹᱭ ᱟᱠᱟᱫ ᱞᱮᱠᱟᱛᱮ ᱥᱟᱱᱛᱟᱞᱤ ᱨᱮᱭᱟᱜ ᱦᱟᱨᱚᱯ ᱢᱟᱞᱟ ᱫᱚ ᱱᱚᱣᱟ ᱞᱮᱠᱟ᱾ ᱱᱚᱣᱟ ᱠᱚ 18 ᱜᱚᱴᱮᱡ, ᱱᱚᱣᱟ ᱠᱚᱫᱚ ᱵᱮᱦᱟᱹᱴᱤᱧᱚᱜ ᱦᱟᱨᱚᱯ ᱠᱟᱱᱟ, ᱚᱠᱟ ᱫᱚ ᱯᱟᱹᱦᱤᱞ ᱥᱮᱭᱟᱜ ᱴᱤᱭᱩᱴᱳᱨᱤᱭᱟᱞ ᱠᱚ ᱮᱢ ᱠᱟᱱ, ᱚᱱᱟ ᱨᱮᱵᱚᱱ ᱵᱟᱲᱟᱭ ᱫᱟᱲᱮᱭᱟᱜᱼᱟ᱾ ᱟᱨ ᱱᱚᱣᱟ ᱨᱮᱭᱟᱜ ᱴᱤᱭᱩᱴᱳᱨᱤᱭᱟᱞ ᱠᱚᱫᱚ ᱰᱤᱥᱠᱨᱤᱯᱥᱚᱱ ᱨᱮ ᱮᱢ ᱠᱟᱜᱼᱟ ᱦᱟᱸᱜ, ᱚᱸᱰᱮ ᱠᱷᱚᱡ ᱟᱨᱦᱚᱸ ᱪᱮᱫ ᱤᱫᱤᱭ ᱛᱟᱵᱚᱱ ᱯᱮ᱾ ᱟᱨ ᱱᱚᱣᱟ ᱠᱚ ᱦᱟᱨᱚᱯ ᱫᱚ ᱠᱟᱹᱴᱤᱡ ᱦᱚᱨᱚᱯ ᱛᱮᱫᱚ ᱱᱚᱝᱠᱟ ᱚᱞᱚᱜᱚᱜᱼᱟ᱾ ᱫᱚᱥᱟᱨᱟᱜ ᱫᱚ ᱦᱩᱭᱩᱜ ᱠᱟᱱᱟ ᱦᱟᱹᱴᱤᱧᱚᱜ ᱠᱚᱱᱥᱚᱱᱮᱱᱴ ᱦᱟᱨᱚᱯ, ᱚᱠᱟ ᱫᱚ 36 ᱜᱚᱴᱮᱱ ᱢᱮᱱᱟᱜᱼᱟ᱾ ᱱᱚᱣᱟ ᱨᱮᱭᱟᱜ ᱴᱤᱭᱩᱴᱳᱨᱤᱭᱟᱞ ᱦᱚᱸ ᱞᱟᱦᱟᱛᱮ ᱮᱢ ᱠᱟᱱᱟ, ᱟᱨ ᱟᱵᱚ ᱫᱚ ᱚᱱᱟ ᱨᱮᱭᱟᱜ ᱞᱤᱝᱠ ᱦᱟᱸᱜ ᱵᱚᱱ ᱧᱟᱢᱟ ᱱᱚᱣᱟ ᱵᱷᱤᱰᱤᱭᱳ ᱨᱮᱭᱟᱜ ᱰᱤᱥᱠᱨᱤᱯᱥᱚᱱ ᱨᱮ᱾ ᱱᱚᱣᱟ ᱵᱟᱰᱟᱭ ᱞᱟᱹᱜᱤᱫ ᱚᱸᱰᱮ ᱜᱮ ᱠᱞᱤᱠ ᱛᱟᱵᱚᱱ ᱯᱮ ᱟᱨ ᱵᱷᱤᱰᱤᱭᱳ ᱠᱚ ᱧᱮᱞ ᱡᱚᱝ ᱛᱟᱵᱚᱱ ᱯᱮ᱾ ᱱᱚᱣᱟ ᱫᱚ ᱠᱟᱹᱴᱤᱡ ᱦᱚᱨᱚᱯ ᱛᱮ ᱱᱚᱝᱠᱟ ᱚᱞᱚᱜᱚᱜᱼᱟ᱾ ᱱᱚᱣᱟ ᱫᱚ 36 ᱜᱚᱴᱮᱱ ᱢᱮᱱᱟᱜᱼᱟ᱾ ᱛᱮᱥᱟᱨᱟᱜ ᱫᱚ ᱦᱩᱭᱩᱜ ᱠᱟᱱᱟ ᱠᱮᱪᱮᱫ ᱦᱟᱨᱚᱯ, ᱚᱠᱟ ᱫᱚ ᱪᱮᱠ ᱠᱚᱱᱥᱚᱱᱮᱱᱴ ᱵᱚᱱ ᱢᱮᱛᱟᱜ ᱠᱟᱱᱟ᱾ ᱱᱚᱣᱟ ᱫᱚ ᱢᱚᱬᱮ ᱜᱚᱴᱮᱱ ᱢᱮᱱᱟᱜᱼᱟ᱾ ᱱᱚᱣᱟ ᱫᱚ ᱠᱟᱹᱴᱤᱡ ᱦᱚᱨᱚᱯ ᱛᱮ ᱱᱚᱝᱠᱟ ᱚᱞ ᱟᱠᱟᱱᱟ᱾ ᱛᱟᱦᱞᱮ ᱵᱟᱰᱟᱭ ᱠᱮᱫᱟ ᱵᱚᱱ, ᱟᱲᱟᱝ ᱟᱨ ᱩᱨᱜᱟᱹᱱ ᱜᱚᱲᱦᱚᱱ ᱦᱚᱛᱮ ᱛᱮᱜᱮ ᱟᱵᱚᱣᱟᱜ ᱚᱞᱚᱜ ᱫᱷᱟᱨᱟ ᱚᱞᱚᱜᱚᱜ ᱠᱟᱱᱟ, ᱚᱠᱟ ᱫᱚ ᱯᱮᱭᱟ ᱦᱟᱨᱚᱯ ᱨᱮᱭᱟᱜ ᱠᱮᱴᱟᱜᱚᱨᱤ ᱢᱮᱱᱟᱜ, ᱵᱮᱦᱟᱹᱴᱤᱧᱚᱜ, ᱦᱟᱹᱴᱤᱧᱚᱜ ᱟᱨ ᱠᱮᱪᱮᱫ ᱦᱚᱨᱚᱯ᱾ ᱟᱨ ᱟᱲᱟᱝ ᱟᱨ ᱩᱨᱜᱟᱹᱱ ᱜᱚᱲᱦᱚᱱ ᱨᱮᱭᱟᱜ ᱫᱷᱟᱨᱟ ᱛᱮᱜᱮ ᱱᱚᱣᱟ ᱥᱟᱱᱛᱟᱞᱤ ᱚᱞᱚᱜ ᱨᱮᱭᱟᱜ ᱱᱤᱭᱚᱢ ᱫᱚ ᱢᱮᱱᱟᱜᱼᱟ᱾ ᱟᱫᱚ ᱛᱮᱦᱮᱧ ᱫᱚ ᱯᱟᱹᱦᱤᱞ ᱴᱤᱭᱩᱴᱳᱨᱤᱭᱟᱞ ᱤᱧ ᱮᱢᱮᱫ ᱠᱟᱱ ᱛᱟᱵᱚᱱᱟ᱾ ᱟᱫᱚ ᱮᱢ ᱛᱚᱸᱜᱮ ᱤᱫᱤᱜᱼᱟ ᱦᱟᱸᱜ, ᱚᱸᱰᱮ ᱠᱷᱚᱡ ᱜᱮᱵᱚᱱ ᱵᱟᱰᱟᱭ ᱤᱫᱤᱭᱟ᱾ ᱛᱟᱦᱞᱮ ᱢᱩᱪᱟᱹᱫ ᱨᱮᱵᱚᱱ ᱢᱮᱱ ᱠᱮᱭᱟ ᱱᱚᱝᱠᱟ, ᱱᱚᱣᱟ ᱠᱚ ᱥᱟᱱᱛᱟᱞᱤ ᱞᱤᱯᱤ ᱫᱚ ᱚᱠᱟ ᱞᱮᱠᱟ ᱵᱚᱱ ᱨᱚᱲ, ᱚᱱᱠᱟ ᱜᱮ ᱚᱞᱚᱜᱚᱜ ᱨᱮᱭᱟᱜ ᱵᱚᱱᱫᱚᱵᱚᱥ ᱢᱮᱱᱟᱜᱼᱟ᱾ ᱟᱵᱚᱣᱟᱜ ᱥᱟᱱᱛᱟᱞᱤ ᱟᱲᱟᱝ ᱥᱟᱶ ᱱᱤᱭᱚᱢ ᱞᱮᱠᱟᱛᱮ ᱚᱞᱚᱜᱚᱜ ᱫᱷᱟᱨᱟ ᱜᱮ ᱥᱟᱱᱛᱟᱞᱤ ᱯᱟᱹᱨᱥᱤ ᱨᱮᱭᱟᱜ ᱱᱤᱭᱚᱢ ᱟᱹᱨᱤ ᱵᱚᱱ ᱢᱮᱛᱟᱜ ᱠᱟᱱᱟ᱾ ᱛᱟᱦᱞᱮ ᱵᱚᱱ ᱵᱟᱰᱟᱭ ᱠᱮᱫᱟ ᱡᱮ ᱟᱲᱟᱝ ᱟᱨ ᱩᱨᱜᱟᱹᱱ ᱜᱚᱲᱦᱚᱱ ᱦᱚᱛᱮᱛᱮ ᱥᱟᱵᱟᱫ ᱟᱨ ᱟᱭᱟᱛ ᱵᱮᱱᱟᱜ ᱠᱟᱱᱟ᱾ ᱟᱨ ᱱᱚᱣᱟ ᱠᱚᱫᱚ ᱯᱮᱭᱟ ᱟᱲᱟᱝ ᱢᱮᱱᱟᱜᱼᱟ ᱦᱟᱨᱚᱯ ᱢᱟᱞᱟ ᱨᱮᱭᱟᱜ, ᱵᱮᱦᱟᱹᱴᱤᱧᱚᱜ, ᱦᱟᱹᱴᱤᱧᱚᱜ ᱟᱨ ᱠᱮᱪᱮᱫ ᱦᱟᱨᱚᱯ᱾ ᱛᱟᱦᱞᱮ ᱱᱚᱣᱟ ᱟᱲᱟᱝ ᱟᱨ ᱩᱨᱜᱟᱹᱱ ᱜᱚᱲᱦᱚᱱ ᱛᱮ ᱱᱚᱣᱟ ᱯᱮᱭᱟ ᱦᱟᱨᱚᱯ ᱵᱮᱵᱷᱟᱨ ᱨᱮᱭᱟᱜ ᱱᱤᱭᱚᱢ ᱜᱮ ᱱᱤᱭᱚᱢᱟᱹᱨᱤ ᱵᱚᱱ ᱢᱮᱛᱟᱜ ᱠᱟᱱᱟ᱾ ᱛᱟᱦᱞᱮ ᱡᱚᱛᱚ ᱠᱚᱵᱚᱱ ᱧᱮᱞ ᱤᱫᱤ ᱢᱟ ᱟᱨ ᱡᱚᱛᱚ ᱦᱚᱲ ᱵᱚᱱ ᱞᱟᱹᱭ ᱟᱠᱚ ᱢᱟ ᱟᱹᱰᱤ ᱟᱞᱜᱟ ᱛᱮ ᱱᱚᱣᱟ ᱪᱮᱱᱮᱞ ᱦᱚᱛᱮ ᱛᱮ ᱥᱟᱱᱛᱟᱞᱤ ᱨᱚᱲ ᱟᱨ ᱚᱞᱚᱜᱚᱜ ᱨᱮᱭᱟᱜ ᱫᱷᱟᱨᱟ ᱪᱮᱫ ᱫᱟᱲᱮᱭᱟᱜᱼᱟ ᱵᱚᱱ᱾ ᱛᱟᱦᱞᱮ ᱛᱤᱦᱤᱧ ᱫᱚ ᱱᱤᱝᱠᱟ ᱜᱤᱧ ᱢᱩᱪᱟᱹᱫ ᱠᱮᱫᱟ᱾ ᱡᱚᱛᱚ ᱠᱚ ᱡᱚᱦᱟᱨ ᱟᱨ ᱟᱭᱢᱟ ᱥᱟᱨᱦᱟᱣ᱾